ᱛᱚ ᱟᱹᱰᱤ ᱫᱤᱱ, ᱟᱹᱰᱤ ᱫᱤᱱ, ᱟᱹᱰᱤ ᱫᱤᱱ ᱯᱚᱨᱮ ᱦᱮᱡ ᱮᱱᱟ ᱢᱤᱫᱴᱟᱝ ᱵᱷᱤᱰᱤᱭᱳ᱾ ᱛᱟᱨ ᱵᱷᱤᱰᱤᱭᱳ ᱨᱮᱱᱟᱜ ᱴᱚᱯᱤᱠ ᱦᱩᱭᱩᱜ ᱠᱟᱱᱟ ᱤᱱᱴᱟᱨᱵᱷᱤᱭᱩ, ᱦᱳᱥᱴᱮᱞ ᱠᱚᱲᱟ ᱤᱱᱴᱟᱨᱵᱷᱤᱭᱩ᱾ ᱛᱚ ᱱᱩᱭ ᱧᱮᱞᱮ ᱯᱮ ᱦᱳᱥᱴᱮᱞ ᱠᱚᱲᱟ᱾ ᱡᱚᱦᱟᱨ ᱜᱮ, ᱤᱧ ᱜᱮ ᱦᱳᱥᱴᱮᱞ ᱠᱚᱲᱟ᱾ ᱟᱫᱚ ᱞᱟᱹᱭ ᱛᱟᱢ, ᱪᱮᱫ ᱮᱢ ᱠᱩᱞᱤᱭᱟ? ᱛᱚ ᱜᱚᱢᱠᱮ, ᱯᱳᱭᱞᱳ ᱨᱮ ᱛᱟᱢ ᱟᱢᱟᱜ ᱧᱩᱛᱩᱢ᱾ ᱮᱭ, ᱧᱮᱞ ᱢᱮ, ᱦᱚᱦᱚ ᱠᱟᱫᱤᱧ ᱢᱮ ᱴᱷᱤᱠ ᱜᱮᱭᱟ, ᱡᱟᱦᱟᱱᱟᱜ ᱜᱮ ᱠᱩᱞᱤᱧ ᱢᱮ ᱴᱷᱤᱠ ᱜᱮᱭᱟ, ᱟᱨ ᱧᱩᱛᱩᱢ ᱫᱚ ᱟᱞᱚᱢ ᱠᱩᱞᱤᱧᱟ᱾ ᱪᱮᱫᱟᱜ? ᱵᱟᱹᱧ ᱞᱟᱹᱭᱟᱢ ᱠᱟᱱ᱾ ᱛᱚ ᱴᱷᱤᱠ ᱜᱮᱭᱟ, ᱯᱚᱨᱮᱨ ᱠᱚᱥᱪᱮᱱ ᱠᱩᱞᱤᱭᱮᱫ ᱢᱮ, ᱯᱚᱨᱮᱨ ᱠᱚᱥᱪᱮᱱ᱾ ᱛᱚ ᱟᱢ ᱡᱮ ᱱᱚᱜᱼᱚᱭ ᱦᱳᱥᱴᱮᱞ ᱨᱮᱢ ᱛᱟᱦᱮᱱ ᱜᱮᱭᱟ, ᱛᱚ 24 ᱜᱷᱚᱱᱴᱟ ᱨᱮ ᱛᱤᱱ ᱜᱷᱚᱱᱴᱟ ᱯᱟᱲᱦᱟᱜ ᱜᱮᱭᱟ? ᱯᱟᱲᱦᱟᱣ ᱫᱚ ᱟᱵᱟᱨ ᱪᱮᱫ ᱭᱟ? ᱭᱟ, ᱯᱟᱲᱦᱟᱣ ᱵᱟᱢ ᱵᱩᱡᱟ? ᱭᱟ, ᱚᱱᱟ ᱢᱚᱴᱟ ᱢᱚᱴᱟ ᱵᱳᱭ ᱠᱚ ᱚᱴᱟᱜ ᱠᱟᱛᱮ, ᱚᱞ ᱠᱚ ᱧᱮᱞ ᱠᱟᱛᱮ, ᱜᱩᱞᱟ ᱠᱚ, ᱪᱮᱪᱟᱜ ᱠᱚ, ᱚᱱᱟ ᱜᱮᱠᱚ ᱞᱟᱹᱭᱟ ᱯᱟᱲᱦᱟᱣ᱾ ᱚᱱᱟ ᱵᱟᱢ ᱵᱩᱡᱟ? ᱳ, ᱚᱱᱟ᱾ ᱟᱞᱮ ᱦᱚᱸ ᱪᱮᱪᱟᱜ ᱵᱟᱲᱟ ᱜᱮᱭᱟᱞᱮ ᱯᱚᱨᱤᱠᱠᱷᱟ ᱞᱟᱦᱟ᱾ ᱛᱟ ᱛᱚᱧ ᱵᱩᱡᱽ ᱠᱮᱫᱟ, ᱢᱮᱱᱠᱷᱟᱱ ᱠᱳᱱᱳ ᱢᱮᱱᱠᱷᱟᱱ ᱢᱮᱱᱠᱷᱟᱱ ᱵᱟᱹᱱᱩᱜᱼᱟ᱾ ᱠᱟᱛᱷᱟ ᱪᱟᱵᱟᱭᱮᱱᱟ, ᱯᱚᱨᱮᱨ ᱠᱚᱥᱪᱮᱱ ᱞᱟᱹᱭ ᱢᱮ᱾ ᱛᱚ ᱯᱚᱨᱮᱨ ᱠᱚᱥᱪᱮᱱ ᱦᱩᱭᱩᱜ ᱠᱟᱱᱟ, ᱟᱢ ᱥᱟᱨᱟᱫᱤᱱ ᱨᱮ ᱪᱮᱫ ᱮᱢ ᱪᱤᱠᱟᱹᱭ ᱜᱮᱭᱟ? ᱟᱞᱮ ᱥᱟᱨᱟᱫᱤᱱ ᱞᱮ ᱪᱤᱠᱟᱹᱭᱟ, ᱟᱸᱡᱚᱢ? ᱛᱚ ᱟᱸᱡᱚᱢ ᱢᱮ᱾ ᱡᱚᱢ, ᱧᱩ, ᱡᱟᱹᱯᱤᱫ, ᱵᱤᱲᱤ ᱧᱩ, ᱯᱟᱹᱣᱨᱟᱹ ᱧᱩ ᱟᱨ ᱠᱩᱲᱤ ᱜᱚᱞᱯᱚ᱾ ᱫᱤᱱ ᱥᱮᱥ᱾ ᱟᱨ ᱯᱟᱲᱦᱟᱣ? ᱚᱱᱟ ᱯᱚᱨᱤᱠᱠᱷᱟ ᱥᱚᱢᱚᱭ᱾ ᱭᱟ, ᱥᱠᱩᱞ ᱜᱮ ᱡᱩᱫᱤ ᱵᱟᱢ ᱪᱟᱞᱟᱜᱼᱟ, ᱦᱳᱥᱴᱮᱞ ᱨᱮ ᱪᱮᱫ ᱧᱟᱢ ᱢᱮᱱᱟᱜ ᱢᱮᱭᱟ? ᱟᱨᱦᱚᱸ ᱵᱟᱹᱲᱛᱤ ᱯᱷᱚᱴᱚᱨ ᱯᱷᱚᱴᱚᱨ᱾ ᱯᱚᱨᱮᱨ ᱠᱚᱥᱪᱮᱱ ᱞᱟᱹᱭ ᱢᱮ᱾ ᱛᱚ ᱯᱚᱨᱮᱨ ᱠᱚᱥᱪᱮᱱ᱾ ᱭᱟ, ᱞᱚᱜᱚᱱ ᱢᱮ᱾ ᱱᱚᱜᱼᱚᱭ ᱟᱢ ᱡᱮ ᱡᱚᱢ ᱧᱩ, ᱵᱤᱲᱤ ᱧᱩ, ᱯᱟᱹᱣᱨᱟᱹ ᱧᱩ ᱟᱨ ᱠᱩᱲᱤ ᱜᱚᱞᱯᱚ ᱛᱮᱜᱮ ᱫᱤᱱᱮᱢ ᱠᱟᱴᱟᱣᱟ, ᱛᱚ ᱚᱲᱟᱜ ᱫᱚ ᱵᱟᱝ ᱚᱱᱠᱟᱜᱼᱟ? ᱟᱢ ᱵᱟᱵᱟᱣᱟᱜ ᱴᱟᱠᱟ ᱵᱟᱧᱪᱟᱣ ᱠᱟᱹᱣᱰᱤ ᱩᱛᱟᱹᱨ᱾ ᱪᱤᱠᱟᱹᱛᱮ ᱜᱟᱱᱚᱜᱼᱟ? ᱦᱳᱥᱴᱮᱞ ᱠᱷᱚᱱ ᱫᱚ ᱚᱲᱟᱜ ᱮᱢ ᱯᱷᱳᱱ ᱠᱮᱫᱟ, ᱚᱣᱟ, ᱱᱩᱱᱟᱹᱜ ᱴᱟᱠᱟ ᱞᱟᱜᱟᱜ ᱭᱟ, ᱜᱟᱯᱟ ᱠᱳᱞ ᱢᱮ᱾ ᱤᱧ ᱵᱚᱞᱮ, ᱴᱷᱤᱠ ᱜᱮᱭᱟ, ᱠᱳᱞ ᱫᱟᱹᱧ᱾ ᱟᱨ ᱚᱲᱟᱜ ᱨᱮ ᱩᱱᱤ ᱤᱧ ᱵᱟᱵᱟ ᱜᱮ ᱡᱚᱠᱷᱚᱱ ᱯᱚᱭᱥᱟᱧ ᱠᱷᱚᱭᱮᱭᱟ ᱵᱤᱲᱤ ᱠᱤᱨᱤᱧ ᱞᱟᱹᱜᱤᱫ, ᱟᱫᱚ ᱤᱧ ᱵᱟᱵᱟ, 10 ᱴᱟᱠᱟ ᱫᱮᱭᱟ, ᱯᱚᱠᱚᱲᱤᱧ ᱡᱚᱢᱟ᱾ ᱪᱮᱫ ᱮ ᱞᱟᱹᱭᱟ ᱟᱸᱡᱚᱢᱟᱢ? ᱮ, ᱜᱟᱯᱟ ᱱᱩᱭ ᱠᱟᱹᱢᱤ ᱞᱟᱹᱭ ᱦᱚᱴᱚ ᱠᱟᱫᱟᱭ, ᱪᱟᱞᱟᱜ ᱢᱮ, ᱯᱚᱭᱥᱟ ᱦᱩᱭᱩᱜ ᱛᱟᱢᱟ᱾ ᱛᱟᱦᱞᱮ ᱞᱟᱹᱭ ᱢᱮ, ᱪᱤᱠᱟᱹᱛᱮ ᱜᱟᱱᱚᱜᱼᱟ? ᱛᱟᱨᱯᱚᱨ ᱠᱚᱥᱪᱮᱱ ᱞᱟᱹᱭ ᱫᱟ, ᱟᱢ ᱛᱤᱱ ᱵᱚᱪᱷᱚᱨ ᱦᱳᱥᱴᱮᱞ ᱨᱮ ᱢᱮᱱᱟᱜ ᱢᱮᱭᱟ ᱟᱨ ᱛᱤᱱ ᱜᱚᱴᱟᱝ ᱠᱩᱲᱤᱢ ᱯᱚᱴᱟᱣ ᱠᱟᱫ ᱠᱚᱣᱟ? ᱟᱹᱰᱤ ᱵᱷᱟᱜᱮ ᱠᱚᱥᱪᱮᱱ ᱮᱢ ᱠᱩᱞᱤ ᱠᱟᱫᱤᱧᱟ᱾ ᱛᱚ ᱤᱧ ᱦᱳᱥᱴᱮᱞ ᱨᱮ ᱢᱤᱱᱟᱹᱧᱟ 6 ᱵᱚᱪᱷᱚᱨ, 6 ᱵᱚᱪᱷᱚᱨ᱾ ᱟᱨ 6 ᱵᱚᱪᱷᱚᱨ ᱛᱮ ᱛᱤᱱᱟᱹᱜ ᱜᱟᱱᱤᱧ ᱢᱚᱴᱟᱜ ᱠᱚᱣᱟ, ᱦᱟᱯᱮᱧ ᱦᱤᱥᱟᱹᱵ ᱞᱮᱜᱤᱧ᱾ ᱴᱤᱱᱟ, ᱢᱤᱱᱟ, ᱨᱤᱱᱟ, ᱠᱟᱨᱤᱱᱟ, ᱠᱮᱴᱨᱤᱱᱟ᱾ ᱚᱥᱤᱢᱟ, ᱯᱨᱚᱛᱤᱢᱟ, ᱨᱩᱢᱟ, ᱡᱷᱩᱢᱟ᱾ ᱥᱤᱛᱟ, ᱢᱤᱛᱟ, ᱜᱤᱛᱟ, ᱯᱟᱨᱚᱢᱤᱛᱟ, ᱚᱱᱤᱛᱟ᱾ 18ᱴᱤ, 18ᱴᱤ᱾ ᱦᱟᱯᱮ, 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 ᱦᱚᱞᱟᱱᱚᱜ ᱛᱚ ᱢᱚᱭᱱᱟᱧ ᱯᱚᱴᱟᱣ ᱠᱮᱫᱮᱭᱟ᱾ 19ᱴᱤ, 19ᱴᱤ, 19ᱴᱤ᱾ ᱭᱟ, 19ᱴᱤ᱾ ᱦᱟᱛᱨᱮ ᱛᱤᱱ ᱜᱚᱴᱟᱝ ᱢᱮᱱᱟᱜ ᱠᱚᱣᱟ? ᱦᱟᱛᱨᱮ? ᱮᱠᱷᱚᱱ ᱦᱟᱛᱨᱮ ᱢᱮᱱᱟᱜ ᱠᱚᱣᱟ ᱯᱩᱱᱭᱟ, ᱯᱩᱱᱭᱟ᱾ ᱛᱚ ᱯᱚᱨᱮᱨ ᱠᱚᱥᱪᱮᱱ ᱦᱩᱭᱩᱜ ᱠᱟᱱᱟ, ᱫᱤᱱ ᱨᱮ ᱛᱤᱱᱟᱹᱜ ᱜᱟᱱ ᱵᱤᱲᱤ ᱞᱟᱜᱟᱣ ᱟᱢ ᱜᱮᱭᱟ? ᱳᱭ ᱞᱟᱜᱟᱜᱼᱟ ᱛᱚ, ᱦᱟᱯᱮ ᱦᱤᱥᱟᱹᱵ ᱦᱩᱭᱩᱜᱼᱟ ᱛᱟᱦᱞᱮ᱾ ᱛᱤᱱ ᱫᱷᱟᱣ ᱡᱚᱢᱟ ᱩᱱ ᱫᱷᱟᱣ ᱞᱟᱜᱟᱜᱼᱟ ᱫᱟᱠᱟ ᱡᱚᱢ ᱞᱟᱹᱜᱤᱫ ᱛᱮ᱾ ᱛᱤᱱ ᱫᱷᱟᱣ ᱚᱰᱚᱭᱟ ᱩᱱ ᱫᱷᱟᱣ ᱞᱟᱜᱟᱜᱼᱟ᱾ ᱛᱤᱱ ᱫᱷᱟᱣ ᱤᱡᱟ ᱩᱱ ᱫᱷᱟᱣ ᱞᱟᱜᱟᱜᱼᱟ᱾ ᱡᱟᱹᱯᱤᱫ ᱞᱟᱹᱜᱤᱫ ᱢᱤᱫᱴᱟᱝ, ᱮᱵᱷᱮᱱ ᱞᱟᱹᱜᱤᱫ ᱢᱤᱫᱴᱟᱝ᱾ ᱳᱭ ᱛᱤᱱᱟᱹᱜ ᱫᱚ ᱞᱟᱜᱟᱜᱼᱟ? ᱯᱨᱟᱭ 17-18ᱴᱤ ᱜᱟᱱ᱾ ᱛᱚ ᱯᱚᱨᱮᱨ ᱠᱚᱥᱪᱮᱱ ᱞᱟᱹᱭ ᱫᱟ, ᱟᱢ ᱠᱤ ᱵᱷᱚᱵᱤᱥᱥᱚᱛ ᱨᱮ ᱟᱢᱤᱡ ᱜᱤᱫᱽᱨᱟᱹ ᱦᱳᱥᱴᱮᱞ ᱨᱮᱢ ᱯᱟᱲᱦᱟᱣᱮᱭᱟ? ᱵᱟᱝ, ᱵᱟᱝ, ᱮᱠᱫᱚᱢ ᱜᱮ ᱵᱟᱝ᱾ ᱪᱮᱫᱟᱜ ᱭᱟ? ᱪᱮᱫᱟᱜ ᱨᱮᱱᱟᱜ ᱢᱟᱱᱮ ᱵᱟᱹᱱᱩᱜ ᱠᱷᱟᱱ᱾ ᱛᱚ ᱞᱟᱥᱴ ᱠᱚᱥᱪᱮᱱ, ᱡᱟᱦᱟᱸ ᱞᱮᱠᱟ ᱜᱮ ᱦᱩᱭ ᱦᱚᱪᱚᱜ ᱢᱮ, ᱞᱟᱹᱭ ᱜᱮ ᱦᱩᱭᱩᱜ ᱛᱟᱢᱟ, ᱦᱮᱸ ᱥᱮ? ᱮ ᱞᱟᱦᱟ ᱠᱚᱥᱪᱮᱱ ᱞᱟᱹᱭ ᱢᱮ᱾ ᱛᱚ ᱛᱚᱵᱮ ᱟᱯᱮ ᱢᱚᱱᱮ ᱨᱮ ᱠᱳᱱᱳ ᱠᱚᱥᱪᱮᱱ ᱢᱮᱱᱟᱜ ᱠᱷᱟᱱ ᱦᱳᱥᱴᱮᱞ ᱠᱚ ᱵᱟᱨᱮᱛᱮ ᱠᱚᱢᱮᱱᱴ ᱨᱮᱯᱮ ᱞᱟᱹᱭᱟ᱾ ᱞᱟᱥᱴ ᱠᱚᱥᱪᱮᱱ ᱫᱚ ᱟᱯᱮ ᱜᱤᱧ ᱠᱩᱞᱤᱭᱟ᱾ ᱞᱟᱥᱴ ᱢᱟᱱᱮ ᱫᱚ ᱢᱤᱫᱴᱟᱝ ᱠᱚᱥᱪᱮᱱ ᱫᱚ ᱵᱟᱝ, ᱟᱹᱰᱤ ᱟᱛᱟᱢ ᱜᱮ ᱛᱟᱦᱮᱱᱟ, ᱚᱱᱟ ᱢᱚᱱᱮ ᱠᱟᱛᱮ ᱠᱚᱢᱮᱱᱴ ᱯᱮ᱾ ᱟᱨ ᱦᱮᱸ, ᱪᱮᱱᱮᱞ ᱥᱟᱵᱥᱠᱨᱟᱭᱤᱵ ᱫᱚᱦᱚ ᱠᱟᱜ ᱯᱮ᱾